यहाँ, चूँकि पहले भी हम आते हैं माझी थान तक, लेकिन ये पहला बार है जब हम जुग जाहेर में पहुँचे हैं। और हमारा आने का सबसे बड़ा मकसद यही है कि हमारे लोग इसको लेकर जानें, समझें, क्योंकि हमारा जो समाज है अभी भी इससे उतनी तरह से वाकिफ़ नहीं है। क्योंकि हम देखते हैं भारत में बहुत तरह की जातियां हैं, लेकिन वो लोग सिर्फ एक ही धर्म को मानते हैं। एक हमारा संथाल समाज इतने नीचे तक गिरा हुआ है कि हम जाति तो एक हैं, लेकिन बहुत सारे धर्म मानते हैं, बहुत सारे धर्मों में बंटे हुए हैं। उसका बहुत सारा कारण है, जिसमें पहला मूल कारण तो ये भी है कि हमारा कोई धर्म कोड नहीं है। क्योंकि ये जो भारत है, ये धर्मनिरपेक्ष है कि यहाँ पर सभी धर्मों को समानता देनी चाहिए। जैसे हिंदुओं के लिए मंदिर बनाया जाता है और ऐसे ही जो भी भिन्न भिन्न धर्म के लोग हैं, सबके लिए सरकार कुछ ना कुछ करती है। ऐसा सरकार से हम कोई मंदिर या अपना कोई पूजा स्थान का डिमांड नहीं करेंगे, लेकिन सबसे पहले हम यही चाहेंगे कि हमारा एक जो धर्म कोड है, कोलम है, वो अविलंब जारी करे, क्योंकि इसी की वजह से हमारा आदिवासी समाज जो है इधर उधर बंटता जा रहा है। बीच में एक डीलिस्टिंग की बात आई थी, अभी हमारा लिस्टिंग ही नहीं हुआ है, वो डीलिस्टिंग क्या करेंगे? सबसे पहले तो लिस्टिंग होनी चाहिए कि हम किस धर्म के हैं, किस समाज के हैं। तो अगर हमें एक प्रॉपर अपना एक धर्म कोड मिले, तो हम अपने ही समाज में रहकर अपनी जो परंपरा है, उसको विकसित कर पाएंगे। एक दूसरा ये हेमंत सोरेन जेल में है, संथाल समाज में, उस पे आप ᱥᱩᱫᱷᱩ ᱯᱨᱟᱠᱨᱤᱛᱤ ᱯᱩᱡᱟᱹ ᱠᱟᱱᱟ ᱵᱚᱱ, ᱟᱨ ᱥᱟᱶᱛᱮ ᱮᱠ ᱮᱠ ᱪᱤᱡᱽ ᱟᱵᱚᱣᱟᱜ ᱫᱚ ᱯᱨᱟᱠᱨᱤᱛᱤ ᱠᱷᱚᱱ ᱡᱚᱲᱟᱣ ᱢᱮᱱᱟᱜᱼᱟ᱾ ᱛᱚ ᱱᱚᱣᱟ ᱮᱛᱚᱦᱚᱵ ᱟᱵᱚᱣᱟᱜ ᱤᱭᱟᱹ ᱛᱚ ᱟᱹᱰᱤ ᱢᱚᱡᱽ ᱟᱹᱭᱠᱟᱹᱣ ᱱᱟ ᱱᱚᱰᱮ ᱦᱮᱡ ᱠᱟᱛᱮ ᱡᱚᱛᱚ ᱠᱷᱚᱱ ᱞᱟᱦᱟ ᱨᱮᱫᱚ᱾ ᱟᱨ ᱡᱚᱛᱚ ᱠᱷᱚᱱ ᱞᱟᱦᱟ ᱨᱮ ᱢᱤᱫᱴᱮᱱ ᱡᱚᱵ ᱤᱧ ᱦᱤᱡᱩᱜ ᱠᱟᱱ ᱛᱟᱦᱮᱱ ᱰᱟᱦᱟᱨ ᱨᱮ, ᱛᱚ ᱢᱤᱫᱴᱮᱱ ᱢᱚᱡᱽ ᱡᱟᱹᱥᱛᱤᱧ ᱟᱹᱭᱠᱟᱹᱣ ᱠᱮᱫᱟ ᱠᱤ ᱟᱵᱚᱣᱟᱜ ᱚᱸᱰᱮ ᱢᱟᱨᱟᱝ ᱵᱩᱨᱩ ᱠᱟᱛᱮ ᱥᱟᱭᱤᱱ ᱵᱳᱨᱰ ᱢᱤᱫᱴᱮᱱ ᱞᱟᱜᱟᱣ᱾ ᱚᱱᱟ ᱟᱹᱰᱤ ᱢᱚᱡᱽ᱾ ᱟᱨ ᱢᱮᱱᱟ ᱠᱚ ᱠᱤ ᱡᱟᱦᱟᱱᱟᱜ ᱡᱤᱱᱤᱥ ᱜᱮ ᱱᱤᱛ ᱠᱷᱚᱡ ᱢᱮᱦᱱᱚᱛ ᱢᱮ, 10 ᱥᱟᱞ ᱵᱟᱫ, 50 ᱥᱟᱞ ᱵᱟᱫ ᱚᱱᱟ ᱨᱮᱱᱟᱜ ᱨᱚᱝ ᱦᱤᱡᱩᱜ ᱜᱮ ᱦᱤᱡᱩᱜᱼᱟ᱾ ᱴᱷᱤᱠ ᱜᱮᱭᱟ, ᱱᱤᱛ ᱠᱷᱚᱡ ᱡᱮᱵᱚᱱ ᱠᱩᱨᱩᱢᱩᱴᱩᱭᱮᱫᱟ ᱠᱤ ᱟᱭᱢᱟ ᱫᱤᱱ ᱦᱩᱭᱱᱟ, ᱛᱟᱞᱟᱨᱮ ᱱᱚᱝᱠᱟ ᱥᱤᱪᱩᱭᱮᱥᱚᱱ ᱦᱮᱡ ᱞᱮᱱᱟ ᱠᱤ ᱱᱩᱠᱩ ᱟᱹᱰᱤ ᱡᱟᱹᱥᱛᱤ ᱠᱚ ᱵᱟᱲᱦᱟᱣ ᱠᱚ ᱧᱟᱢ ᱞᱮᱫᱟ᱾ ᱟᱨ ᱱᱤᱛ ᱟᱵᱚᱨᱮᱱ ᱠᱚᱲᱟ ᱠᱚ ᱠᱚᱢ ᱥᱮ ᱠᱚᱢ ᱵᱚᱱ ᱵᱩᱡᱽ ᱤᱫᱤᱭᱮᱫᱟ, ᱡᱚᱛᱚ ᱦᱚᱲ ᱴᱷᱮᱱ ᱱᱤᱵᱮᱫᱚᱱ ᱛᱟᱦᱮᱱᱟ, ᱱᱮᱦᱚᱨ ᱛᱟᱦᱮᱱᱟ ᱠᱤ ᱡᱮᱢᱚᱱ ᱱᱚᱣᱟ ᱨᱮ ᱟᱯᱱᱟᱨ ᱥᱚᱨᱠᱟᱨ ᱴᱷᱮᱱ ᱵᱚᱱ ᱢᱟᱝ ᱢᱟ, ᱞᱟᱹᱴᱩ ᱞᱟᱹᱴᱩ ᱜᱮᱥᱴ ᱦᱟᱣᱩᱥ ᱠᱚ ᱟᱯᱱᱟᱨᱟᱜ ᱵᱮᱱᱟᱜ ᱢᱟ, ᱟᱵᱚ ᱠᱚᱨᱮᱱ ᱦᱚᱲ ᱠᱚ ᱛᱟᱦᱮᱱ ᱞᱟᱹᱜᱤᱫ ᱵᱮᱱᱟᱜ ᱢᱟ᱾ ᱡᱮᱞᱮᱠᱟ ᱱᱩᱠᱩ ᱱᱚᱰᱮ ᱡᱟᱢᱤᱱ ᱦᱟᱹᱛᱭᱟᱹᱣ ᱠᱟᱛᱮ ᱱᱚᱰᱮ ᱞᱟᱹᱴᱩ ᱞᱟᱹᱴᱩ ᱜᱮᱥᱴ ᱦᱟᱣᱩᱥ ᱠᱚ ᱵᱮᱱᱟᱣ ᱠᱟᱫᱟ, ᱪᱮᱫᱟᱜ ᱥᱮ ᱱᱩᱠᱩ ᱯᱚᱭᱥᱟ ᱴᱟᱠᱟ ᱣᱟᱱ ᱦᱚᱲ ᱠᱟᱱᱟ ᱠᱚ᱾ ᱟᱨ ᱪᱮᱫ ᱞᱮᱠᱟ ᱱᱚᱰᱮ ᱟᱯᱱᱟᱨᱟᱜ ᱡᱟᱭᱜᱟ ᱵᱚᱱ ᱨᱮᱡ ᱨᱩᱣᱟᱹᱲ ᱫᱟᱲᱮᱭᱟᱠᱚ, ᱚᱱᱮ ᱢᱤᱫᱴᱮᱱ ᱦᱚᱞᱟ ᱢᱟᱦᱫᱮᱨ ᱢᱤᱫᱴᱮᱱ ᱵᱷᱤᱰᱤᱭᱳ ᱨᱮ ᱧᱮᱞ ᱞᱮᱫ ᱞᱮᱠᱟ ᱩᱱᱤ ᱢᱮᱱ ᱠᱮᱫᱟ ᱠᱤ ᱡᱚᱵ ᱨᱟᱢ ᱢᱚᱱᱫᱤᱨ ᱵᱮᱱᱟᱣ ᱫᱟᱲᱮᱭᱟᱜᱼᱟ ᱵᱟᱵᱨᱤ ᱢᱚᱱᱫᱤᱨ ᱪᱟᱵᱟ ᱠᱟᱛᱮ, ᱛᱚ ᱱᱚᱣᱟ ᱪᱟᱵᱟ ᱠᱟᱛᱮ ᱟᱵᱚᱣᱟᱜ ᱱᱚᱰᱮ ᱢᱟᱨᱟᱝ ᱵᱩᱨᱩ ᱪᱮᱫᱟᱜ ᱵᱟᱵᱚᱱ ᱤᱭᱟᱹ ᱫᱟᱲᱮᱭᱟᱜᱼᱟ, ᱢᱚᱡᱽ ᱛᱮᱵᱚᱱ ᱵᱮᱱᱟᱣ ᱫᱟᱲᱮᱭᱟᱜᱼᱟ? ᱴᱷᱤᱠ ᱜᱮᱭᱟ, ᱛᱚ ᱱᱚᱣᱟ ᱟᱵᱚ ᱦᱚᱸᱵᱚᱱ ᱫᱟᱵᱟᱭᱟ ᱠᱤ ᱱᱚᱣᱟ ᱨᱮᱭᱟᱜ ᱢᱤᱫ ᱫᱷᱟᱣ ᱛᱷᱚᱲᱟ ᱦᱚᱲ ᱵᱚᱱ ᱢᱮᱱᱟ ᱠᱤ ᱵᱟᱝ, ᱟᱵᱚ ᱫᱚ ᱯᱨᱟᱠᱨᱤᱛᱤᱠ ᱯᱩᱡᱟᱹ ᱠᱟᱱ ᱛᱮᱵᱚᱱ, ᱟᱵᱚ ᱱᱚᱰᱮ ᱫᱚ ᱦᱟᱸᱜ ᱚᱱᱟ ᱵᱤᱞᱰᱤᱝ ᱡᱟᱦᱟᱱᱟᱜ ᱵᱟᱵᱚᱱ ᱛᱤᱸᱜᱩᱭᱟ, ᱟᱵᱚ ᱫᱚ ᱵᱚᱞᱮ ᱮᱠᱮᱱ ᱫᱷᱤᱨᱤ ᱨᱮᱜᱮ ᱵᱚᱱ ᱯᱩᱡᱟᱹᱭᱟ᱾ ᱟᱨ ᱥᱮ ᱤᱭᱟᱹ ᱛᱮ, ᱦᱮᱸ, ᱯᱩᱡᱟᱹ ᱫᱚ ᱚᱱᱟ ᱜᱮᱵᱚᱱ ᱯᱩᱡᱟᱹᱭᱮᱫᱟ, ᱞᱮᱠᱤᱱ ᱟᱵᱚ ᱠᱚ ᱞᱟᱹᱜᱤᱫ ᱠᱤᱪᱷᱩ ᱠᱤᱪᱷᱩ ᱪᱤᱡᱽ ᱟᱫᱷᱩᱱᱤᱠᱛᱟ ᱮᱠᱫᱚᱢ ᱡᱟᱹᱨᱩᱨᱤ ᱜᱮᱭᱟ᱾ ᱟᱵᱚᱨᱮᱱ ᱦᱚᱲ ᱠᱚ ᱦᱤᱡᱩᱜᱼᱟ, ᱵᱟᱦᱨᱮ ᱠᱷᱚᱡ ᱠᱚ ᱦᱤᱡᱩᱜᱼᱟ, ᱚᱠᱟ ᱨᱮᱠᱚ ᱛᱟᱦᱮᱱᱟ, ᱚᱠᱟ ᱨᱮᱠᱚ ᱵᱟᱥᱟᱜᱼᱟ, ᱥᱮ ᱚᱠᱟᱨᱮ ᱱᱚᱰᱮ ᱠᱚ ᱦᱤᱡᱩᱜ ᱠᱷᱟᱡ ᱡᱤᱨᱟᱹᱣ ᱡᱟᱭᱜᱟ ᱦᱚᱸ ᱢᱤᱫᱴᱟᱝ ᱛᱟᱦᱮᱱ, ᱱᱚᱰᱮ ᱥᱮ ᱟᱫᱷᱭᱟᱛᱢᱤᱠ ᱡᱟᱭᱜᱟ ᱞᱮᱠᱟ ᱢᱮᱱ ᱫᱟᱲᱮᱭᱟᱜᱼᱟ᱾ ᱱᱚᱰᱮ ᱦᱮᱡ ᱠᱟᱛᱮ ᱡᱟᱦᱟᱸᱭ ᱱᱚᱝᱠᱟ ᱦᱩᱭ ᱫᱟᱲᱮᱭᱟᱜᱼᱟ ᱠᱤ ᱞᱟᱹᱴᱩ ᱢᱟᱨᱟᱝ ᱥᱟᱝᱥᱠᱨᱤᱛᱤᱠ ᱠᱟᱞᱟ ᱠᱮᱱᱫᱨᱚ ᱞᱮᱠᱟ ᱛᱟᱦᱮᱱ ᱱᱚᱰᱮ, ᱪᱮᱫᱟᱜ ᱥᱮ ᱢᱟᱨᱟᱝ ᱵᱩᱨᱩ ᱯᱩᱨᱟᱹ ᱣᱟᱨᱞᱰ ᱯᱷᱮᱢᱟᱥ ᱠᱟᱱᱟ, ᱴᱷᱤᱠ ᱜᱮᱭᱟ, ᱱᱚᱰᱮ ᱠᱷᱚᱱ ᱟᱵᱚ ᱩᱛᱯᱚᱛᱛᱤ ᱨᱮᱱᱟᱜ ᱤᱭᱟᱹ ᱠᱟᱱᱟ᱾ ᱟᱨ ᱱᱚᱰᱮ ᱦᱮᱡ ᱠᱟᱛᱮ ᱡᱮᱢᱚᱱ ᱟᱵᱚᱣᱟᱜ ᱱᱟᱜᱟᱢ ᱠᱚ ᱪᱮᱫ ᱫᱟᱲᱮᱭᱟᱜ ᱢᱟ, ᱢᱤᱫᱴᱮᱱ ᱱᱚᱰᱮ ᱟᱵᱚᱣᱟᱜ ᱱᱟᱜᱟᱢ ᱠᱚ ᱪᱮᱫ ᱢᱟ, ᱱᱚᱰᱮ ᱟᱵᱚ ᱠᱚ ᱟᱹᱨᱤᱪᱟᱹᱞᱤ ᱠᱚ ᱪᱮᱫ ᱢᱟ᱾ ᱱᱚᱰᱮ ᱱᱚᱝᱠᱟ ᱦᱚᱸ ᱦᱩᱭ ᱫᱟᱲᱮᱭᱟᱜ ᱠᱟᱱᱟ ᱛᱟᱭᱚᱢ ᱫᱟᱨᱟᱢ ᱠᱤ ᱟᱵᱚᱨᱮᱱ ᱥᱚᱨᱠᱟᱨ ᱴᱷᱮᱱ ᱠᱚᱵᱚᱱ ᱱᱮᱦᱚᱨᱟ, ᱱᱤᱵᱮᱫᱚᱱ ᱟᱵᱚᱱ ᱠᱤ ᱱᱚᱰᱮ ᱡᱮᱢᱚᱱ ᱢᱟᱪᱮᱫ ᱠᱚᱠᱚ ᱫᱚᱦᱚ ᱠᱚᱢᱟ, ᱡᱟᱦᱟᱸᱭ ᱫᱚ ᱟᱵᱚᱣᱟᱜ ᱞᱮᱠᱪᱟᱨ ᱠᱚ ᱤᱭᱟᱹ ᱫᱟᱲᱮᱭᱟᱜ, ᱵᱟᱠᱷᱮᱲ ᱠᱚ ᱪᱮᱫ ᱫᱟᱲᱮᱭᱟᱜ ᱵᱚᱱ, ᱥᱮᱨᱮᱧ ᱠᱚ ᱪᱮᱫ ᱫᱟᱲᱮᱭᱟᱜ ᱵᱚᱱ, ᱨᱩ ᱠᱚ ᱪᱮᱫ ᱫᱟᱲᱮᱭᱟᱜ ᱵᱚᱱ᱾ ᱟᱨ ᱱᱚᱝᱠᱟ ᱛᱟᱠ ᱛᱟᱠ ᱨᱮ ᱱᱚᱰᱮ ᱡᱮᱢᱚᱱ ᱱᱚᱣᱟ ᱥᱮᱢᱤᱱᱟᱨ ᱞᱮᱠᱟ ᱦᱩᱭᱩᱜ ᱢᱟ, ᱥᱮᱢᱤᱱᱟᱨ ᱞᱮᱠᱟ ᱦᱩᱭᱩᱜ ᱢᱟ, ᱡᱮᱢᱚᱱ ᱱᱚᱰᱮ ᱠᱤ ᱡᱟᱦᱟᱸᱭ ᱜᱮ ᱜᱤᱫᱽᱨᱟᱹ, ᱩᱱᱤ ᱫᱚ ᱪᱚᱞᱚ ᱧᱮᱞ ᱞᱮᱠᱟ ᱜᱮᱵᱚᱱ ᱤᱫᱤ ᱠᱮᱫᱮᱭᱟ, ᱪᱚᱞᱚ ᱠᱤ ᱢᱟᱨᱟᱝ ᱵᱩᱨᱩ ᱵᱚᱱ ᱦᱮᱡ ᱮᱱᱟ᱾ ᱛᱚ ᱪᱮᱫᱟᱜ ᱥᱮ ᱞᱟᱜᱟᱛᱟᱨ ᱤᱧ ᱴᱷᱮᱱ ᱦᱚᱸ ᱢᱤᱫ ᱵᱟᱨ ᱠᱚᱥᱪᱮᱱ ᱠᱚ ᱦᱤᱡᱩᱜᱼᱟ ᱠᱤ ᱡᱟᱦᱟᱸᱭ ᱠᱟᱹᱴᱤᱡ ᱠᱟᱹᱴᱤᱡ ᱜᱤᱫᱽᱨᱟᱹ ᱵᱟᱡᱟᱨ ᱠᱚᱨᱮ ᱠᱚ ᱛᱟᱦᱮᱱ ᱠᱟᱱᱟ, ᱤᱭᱟᱹ ᱠᱚᱨᱮ ᱠᱚ ᱛᱟᱦᱮᱱ ᱠᱟᱱᱟ, ᱟᱡ ᱜᱚᱜᱚ ᱛᱟᱠᱚ ᱠᱩᱞᱤᱭᱮᱫ ᱠᱚᱣᱟ, ᱩᱱᱠᱩ ᱫᱚ ᱪᱤᱞᱤ ᱵᱚᱱ ᱯᱩᱡᱟᱹ ᱟᱠᱚ ᱠᱟᱱᱟ? ᱩᱱᱠᱩ ᱫᱚ ᱚᱠᱚᱭ ᱫᱚᱠᱚ, ᱡᱟᱦᱟᱸᱭ ᱫᱚ ᱥᱤᱵ ᱯᱩᱡᱟᱹ ᱫᱷᱩᱨᱟᱹᱣ ᱠᱟᱱᱟ, ᱡᱟᱦᱟᱸᱭ ᱫᱚ ᱮᱢᱟᱱ ᱛᱮᱭᱟᱜ ᱯᱩᱡᱟᱹ ᱫᱷᱩᱨᱟᱹᱣ ᱠᱟᱱᱟ᱾ ᱛᱚ ᱩᱱᱠᱩ ᱦᱚᱸᱠᱚ ᱠᱚᱱᱯᱷᱤᱭᱩᱡᱽ ᱨᱮ ᱢᱮᱱᱟᱜ ᱠᱚᱣᱟ, ᱡᱟᱦᱟᱸᱭ ᱟᱵᱚᱨᱮᱱ ᱱᱟᱣᱟ ᱜᱤᱫᱽᱨᱟᱹ, ᱠᱟᱹᱴᱤᱡ ᱜᱤᱫᱽᱨᱟᱹ ᱠᱚ ᱛᱟᱦᱮᱱᱟ᱾ ᱛᱚ ᱱᱚᱝᱠᱟ ᱡᱟᱭᱜᱟ ᱨᱮᱵᱚᱱ ᱟᱹᱜᱩ ᱠᱚᱢᱟ, ᱱᱚᱝᱠᱟ ᱡᱟᱭᱜᱟ ᱨᱮᱵᱚᱱ ᱦᱮᱡ ᱠᱟᱛᱮ ᱵᱚᱱ ᱞᱟᱹᱭ ᱠᱚᱢᱟ ᱠᱤ ᱟᱵᱚᱣᱟᱜ ᱱᱟᱜᱟᱢ ᱪᱮᱫ ᱠᱟᱱᱟ, ᱟᱵᱚ ᱚᱠᱟ ᱠᱷᱚᱱ ᱵᱚᱱ ᱥᱤᱨᱡᱚᱱ ᱟᱠᱟᱱᱟ, ᱟᱵᱚᱣᱟᱜ ᱪᱮᱫ ᱪᱮᱫ ᱟᱹᱨᱤᱪᱟᱹᱞᱤ ᱠᱟᱱ ᱛᱟᱵᱚᱱᱟ, ᱪᱮᱫ ᱪᱮᱫ ᱯᱚᱨᱚᱵᱽ ᱠᱟᱱ ᱛᱟᱵᱚᱱᱟ, ᱪᱮᱫ ᱪᱮᱫ ᱪᱷᱩᱛ ᱠᱟᱱ ᱛᱟᱵᱚᱱᱟ, ᱟᱨ ᱪᱮᱫ ᱞᱮᱠᱟ ᱢᱟᱱᱟᱜᱼᱟ, ᱪᱮᱫ ᱞᱮᱠᱟ ᱵᱚᱱ ᱵᱮᱱᱟᱣ ᱮᱫᱟ, ᱪᱮᱫ ᱞᱮᱠᱟ ᱵᱚᱱ ᱢᱟᱱᱟᱣ ᱮᱫᱟ᱾ ᱪᱮᱫᱟᱜ ᱥᱮ ᱠᱟᱹᱦᱤ ᱱᱟ ᱠᱟᱹᱦᱤ ᱟᱵᱚᱣᱟᱜ ᱫᱷᱚᱨᱚᱢ ᱥᱚᱝᱥᱠᱨᱤᱛᱤ ᱵᱟᱧᱪᱟᱣ ᱛᱟᱦᱮᱱ ᱠᱷᱟᱡ ᱜᱮ ᱟᱵᱚ ᱵᱚᱱ ᱵᱟᱧᱪᱟᱜᱼᱟ᱾ ᱡᱟᱦᱟᱸ ᱛᱤᱥ ᱟᱵᱚᱣᱟᱜ ᱱᱚᱣᱟ ᱜᱮᱵᱚᱱ ᱪᱟᱵᱟ ᱞᱮᱠᱷᱟᱡ, ᱟᱵᱚᱣᱟᱜ ᱱᱟᱜᱟᱢ ᱜᱮᱵᱚᱱ ᱪᱟᱵᱟ ᱞᱮᱠᱷᱟᱡ, ᱛᱚ ᱥᱟᱹᱨᱤᱜᱮ ᱟᱵᱚ ᱵᱟᱧᱪᱟᱣ ᱫᱚ ᱟᱹᱰᱤ ᱢᱩᱥᱠᱤᱞ ᱜᱮᱭᱟ᱾ ᱜᱚᱢᱠᱮ, ᱟᱵᱚ ᱫᱚ ᱵᱩᱨᱩ ᱫᱤᱥᱚᱢ, ᱨᱮᱱ ᱦᱚᱲ ᱠᱟᱱᱟ ᱵᱚᱱ᱾ ᱵᱤᱨ ᱫᱟᱨᱮ ᱵᱚᱱ ᱯᱩᱡᱟᱹᱣᱟᱜᱼᱟ, ᱵᱚᱸᱜᱟ ᱵᱩᱨᱩᱣᱟᱜᱼᱟ ᱵᱚᱱ᱾ ᱢᱮᱱᱠᱷᱟᱱ ᱟᱵᱚᱣᱟᱜ ᱢᱟ ᱡᱟᱦᱟᱸ ᱛᱤᱱᱟᱹᱜ ᱟᱹᱪᱟᱹᱞ ᱦᱮᱱᱟᱜ ᱛᱟᱵᱚᱱ, ᱟᱵᱚ ᱨᱮᱵᱚᱱ ᱟᱞᱳᱪᱚᱱᱟᱭᱮᱫ ᱜᱮᱭᱟ, ᱢᱮᱱᱠᱷᱟᱱ ᱟᱵᱚ ᱛᱟᱞᱟ ᱨᱮᱦᱚᱸ ᱱᱚᱝᱠᱟ ᱦᱚᱲ ᱦᱮᱱᱟᱜ ᱠᱚᱣᱟ ᱡᱟᱦᱟᱸᱭ ᱥᱚᱪᱪᱷᱚᱢ ᱦᱮᱱᱟᱜ ᱠᱚᱣᱟ, ᱱᱚᱣᱟ ᱠᱚ ᱡᱤᱱᱤᱥ ᱮ ᱠᱟᱹᱢᱤ ᱫᱟᱲᱮᱭᱟᱜᱼᱟ᱾ ᱩᱫᱟᱦᱚᱨᱚᱱ ᱨᱮ ᱟᱵᱚ ᱡᱮᱢᱚᱱ ᱡᱷᱟᱲᱠᱷᱚᱸᱰ ᱨᱮᱱ ᱡᱚᱠᱷᱚᱱ ᱡᱟᱦᱟᱸᱭ ᱱᱤᱛᱚᱜ ᱢᱚᱱᱛᱨᱤ ᱠᱟᱱ ᱛᱟᱵᱚᱱᱟ, ᱥᱤᱨᱟᱹ ᱢᱚᱱᱛᱨᱤ, ᱩᱱᱠᱤᱱ ᱫᱚ ᱟᱵᱚ ᱥᱟᱱᱛᱟᱲ ᱠᱟᱱ ᱜᱮᱭᱟ ᱠᱤᱱ, ᱢᱮᱱᱠᱷᱟᱱ ᱩᱱᱠᱤᱱᱟᱜ ᱫᱤᱥᱟᱹ ᱦᱩᱫᱤᱥ ᱵᱟᱝ ᱦᱤᱡᱩᱜ ᱠᱟᱱ ᱛᱟᱹᱠᱤᱱᱟ ᱱᱚᱰᱮ ᱢᱮᱱᱛᱮ ᱯᱩᱨᱟᱹ ᱫᱮᱥ ᱵᱤᱫᱮᱥ ᱠᱷᱚᱱ ᱦᱚᱸ ᱦᱚᱲ ᱦᱮᱡ ᱠᱟᱛᱮ ᱟᱵᱚ ᱥᱟᱱᱛᱟᱲ ᱱᱚᱰᱮ ᱦᱮᱡ ᱠᱟᱛᱮ ᱟᱵᱚᱣᱟᱜ ᱢᱟᱱᱮ ᱥᱟᱨᱪ ᱫᱟᱲᱮᱭᱟᱜᱼᱟ ᱠᱚ, ᱟᱨ ᱱᱚᱰᱮ ᱛᱟᱦᱮᱸ ᱞᱟᱹᱜᱤᱫ ᱵᱮᱵᱚᱥᱛᱷᱟ ᱵᱟᱹᱱᱩᱜᱼᱟ᱾ ᱛᱚ ᱟᱵᱮᱱ ᱦᱚᱛᱮ ᱛᱮ ᱪᱮᱫ ᱥᱚᱱᱫᱮᱥ ᱵᱮᱱ ᱮᱢᱟᱭᱟ? ᱩᱱᱤ ᱥᱟᱱᱛᱟᱲ ᱠᱟᱱ ᱜᱮᱭᱟ, ᱩᱱᱤ ᱵᱩᱡᱽ ᱫᱟᱲᱮᱭᱟᱜ ᱜᱮᱭᱟ᱾ ᱟᱵᱮᱱ ᱠᱟᱹᱴᱤᱡ ᱵᱟ, ᱮᱠᱫᱚᱢ, ᱮᱠᱫᱚᱢ᱾ ᱟᱹᱰᱤ, ᱫᱤᱥᱟᱹ ᱦᱩᱫᱤᱥ ᱟᱹᱰᱤ, ᱮᱢᱟ᱾ ᱟᱹᱰᱤ ᱱᱟᱯᱟᱭ ᱠᱟᱛᱷᱟ ᱵᱮᱱ ᱢᱮᱱ ᱠᱮᱫᱟ᱾ ᱟᱨ ᱪᱮᱫᱟᱜ ᱥᱮ ᱵᱷᱟᱭ, ᱱᱚᱣᱟ ᱯᱩᱨᱟᱹ ᱣᱟᱨᱞᱰ ᱯᱷᱮᱢᱟᱥ ᱤᱭᱟᱹ ᱠᱟᱱᱟ, ᱯᱩᱨᱟᱹ ᱟᱹᱫᱤᱵᱟᱹᱥᱤ ᱥᱚᱢᱩᱫᱟᱭ, ᱥᱟᱱᱛᱟᱲ ᱥᱚᱢᱩᱫᱟᱭ ᱨᱮᱭᱟᱜ ᱟᱥᱛᱷᱟ ᱨᱮᱭᱟᱜ ᱥᱚᱵᱥᱮ ᱯᱨᱚᱢᱩᱠᱷ ᱠᱮᱱᱫᱨᱚ ᱠᱟᱱ ᱛᱟᱵᱚᱱᱟ ᱱᱚᱰᱮ᱾ ᱟᱨ ᱱᱚᱰᱮ ᱠᱚᱢ ᱥᱮ ᱠᱚᱢ ᱵᱷᱟᱭ, ᱢᱤᱫᱴᱟᱝ ᱨᱟᱡᱽᱠᱤᱭ ᱥᱛᱚᱨ ᱫᱚ ᱤᱥᱠᱳ, ᱨᱟᱥᱴᱨᱤᱭ ᱟᱱᱛᱟᱨᱨᱟᱥᱴᱨᱤᱭ ᱥᱛᱚᱨ ᱯᱮ ᱤᱥᱠᱳ ᱭᱟᱦᱟᱸ ᱫᱚᱨᱡᱟ ᱫᱮᱱᱟ ᱪᱟᱦᱤᱭᱮ, ᱭᱟᱦᱟᱸ ᱫᱚᱨᱡᱟ ᱫᱮᱱᱟ ᱪᱟᱦᱤᱭᱮ ᱟᱨ ᱥᱟᱛᱷ ᱦᱤ ᱩᱥ ᱛᱚᱨᱦ ᱠᱮ ᱛᱟᱢᱟᱢ ᱥᱩᱠ ᱥᱩᱵᱤᱫᱷᱟᱳ ᱥᱮ ᱭᱟᱦᱟᱸ ᱯᱚᱨᱤᱯᱩᱨᱱ ᱦᱳᱱᱟ ᱪᱟᱦᱤᱭᱮ᱾ ᱤᱱᱟᱹᱜ ᱡᱷᱟᱹᱞ ᱡᱷᱟᱹᱞ ᱠᱚ ᱦᱚᱲ ᱠᱚ ᱦᱤᱡᱩᱜᱼᱟ, ᱪᱮᱫ ᱠᱚ ᱢᱮᱛᱟᱜᱼᱟ, ᱵᱟᱝᱞᱟᱫᱮᱥ ᱠᱷᱚᱡ ᱠᱚ ᱦᱤᱡᱩᱜᱼᱟ, ᱱᱮᱯᱟᱞ ᱠᱷᱚᱡ ᱠᱚ ᱦᱤᱡᱩᱜᱼᱟ, ᱚᱠᱟ ᱨᱮᱠᱚ ᱛᱟᱦᱮᱱᱟ, ᱚᱠᱟ ᱨᱮᱠᱚ ᱵᱷᱩᱴᱟᱱ ᱠᱷᱚᱡ ᱠᱚ ᱦᱤᱡᱩᱜᱼᱟ, ᱚᱠᱟ ᱨᱮᱠᱚ ᱛᱟᱦᱮᱱᱟ? ᱛᱚ ᱠᱚᱢ ᱥᱮ ᱠᱚᱢ ᱟᱨ ᱥᱚᱨᱠᱟᱨ ᱟᱵᱚᱨᱮᱱ ᱠᱟᱱᱟᱭ ᱛᱚ, ᱠᱟᱛᱷᱟ ᱫᱚ ᱠᱟᱱᱟ ᱮᱴᱟᱜ ᱜᱷᱚᱲᱤ ᱢᱟ ᱟᱪᱪᱷᱟ ᱪᱚᱞᱚ ᱵᱟᱝ ᱜᱮ᱾ ᱡᱚᱦᱟᱨ ᱜᱮ᱾ ᱤᱧ ᱜᱮ ᱟᱞᱯᱷᱟ ᱥᱚᱨᱮᱱ, ᱡᱷᱟᱲᱠᱷᱚᱸᱰ ᱨᱮᱱ ᱠᱮᱱᱫᱨᱤᱭᱚ ᱟᱫᱷᱭᱚᱠᱥ᱾ ᱛᱮᱦᱮᱧ ᱢᱟᱨᱟᱝ ᱵᱩᱨᱩᱣᱟᱜ ᱟᱥᱤᱥ ᱛᱮ, ᱢᱟᱨᱟᱝ ᱵᱩᱨᱩᱣᱟᱜ ᱡᱟᱸᱜᱟ ᱞᱟᱛᱟᱨ ᱨᱮ ᱛᱮᱦᱮᱧ ᱱᱚᱰᱮ ᱥᱮᱴᱮᱨ ᱨᱮᱱᱟᱜ ᱫᱟᱣ ᱤᱧ ᱧᱟᱢ ᱠᱮᱫᱟ᱾ ᱟᱹᱰᱤ ᱨᱟᱹᱥᱠᱟᱹ ᱵᱩᱡᱩᱜ ᱠᱟᱱᱟ᱾ ᱛᱮᱦᱮᱧ ᱱᱚᱰᱮ ᱫᱤᱥᱚᱢ ᱵᱟᱦᱟ ᱵᱚᱱ ᱵᱚᱸᱜᱟᱜ ᱠᱟᱱᱟ᱾ ᱥᱟᱱᱟᱢ ᱠᱚᱜᱮ ᱵᱟᱦᱟ ᱯᱚᱨᱚᱵᱽ ᱨᱮᱱᱟᱜ ᱥᱟᱭ ᱥᱟᱭ ᱥᱟᱨᱦᱟᱣ᱾ ᱟᱨ ᱛᱮᱦᱮᱧ ᱱᱚᱰᱮ ᱦᱮᱡ ᱠᱟᱛᱮ ᱟᱵᱚ ᱥᱟᱱᱛᱟᱞ ᱥᱚᱢᱟᱡᱽ, ᱟᱵᱚ ᱱᱚᱣᱟ ᱟᱵᱚᱣᱟᱜ ᱟᱹᱨᱤᱪᱟᱹᱞᱤ ᱥᱮ ᱟᱵᱚᱣᱟᱜ ᱯᱚᱨᱚᱢᱯᱚᱨᱟ, ᱟᱵᱚᱣᱟᱜ ᱯᱩᱡᱟᱹ, ᱟᱵᱚᱣᱟᱜ ᱨᱤᱛᱤ ᱨᱮᱣᱟᱡᱽ, ᱱᱚᱜᱼᱚᱭ ᱢᱤᱫ ᱠᱟᱹᱴᱤᱡ ᱵᱟᱧᱪᱟᱣ ᱨᱮᱱᱟᱜ ᱵᱟᱨ ᱯᱮ ᱠᱟᱫᱚᱢ ᱞᱟᱦᱟ ᱠᱟᱛᱮ ᱟᱵᱚ ᱟᱹᱨᱤᱪᱟᱹᱞᱤ ᱵᱚᱱ ᱵᱟᱧᱪᱟᱣ ᱮᱫᱟ᱾ ᱨᱟᱹᱥᱠᱟᱹ ᱵᱩᱡᱷᱟᱹᱜ ᱠᱟᱱᱟ᱾ ᱞᱮᱠᱤᱱ ᱟᱹᱰᱤ ᱫᱩᱠ ᱥᱟᱛᱮ ᱱᱚᱣᱟ ᱢᱮᱱ ᱫᱟᱲᱮᱭᱟᱜ ᱟᱹᱧ, ᱤᱧ ᱢᱟᱨᱟᱝ ᱵᱩᱨᱩ ᱫᱚᱥᱨᱟ ᱵᱟᱨᱤᱧ ᱦᱤᱡᱩᱜ ᱠᱟᱱᱟ᱾ ᱱᱤᱛ ᱫᱷᱟᱹᱵᱤᱡ ᱛᱮ ᱟᱵᱚ ᱥᱟᱱᱛᱟᱞ ᱠᱚ ᱞᱟᱹᱜᱤᱫ ᱛᱮ ᱡᱟᱦᱟᱸ ᱞᱮᱠᱟ ᱱᱚᱰᱮ ᱡᱮᱱ ᱠᱚ ᱢᱮᱱᱟᱜ ᱠᱚᱣᱟ, ᱩᱱᱠᱩ ᱠᱚᱣᱟᱜ ᱱᱚᱰᱮ ᱟᱥᱨᱚᱢ ᱢᱮᱱᱟᱜᱼᱟ, ᱟᱵᱚᱣᱟᱜ ᱜᱮᱥᱴ ᱦᱟᱣᱩᱥ, ᱩᱱᱠᱩᱣᱟᱜ ᱜᱮᱥᱴ ᱦᱟᱣᱩᱥ ᱢᱮᱱᱟᱜᱼᱟ, ᱟᱨ ᱟᱭᱢᱟ ᱟᱭᱢᱟ ᱯᱷᱟᱱᱰᱤᱝ ᱠᱟᱛᱮ ᱱᱚᱰᱮ ᱪᱮᱛᱟᱱ ᱨᱮ ᱟᱠᱚ ᱡᱮᱱ ᱢᱚᱱᱫᱤᱨ ᱦᱚᱸᱠᱚ ᱵᱮᱱᱟᱣ ᱠᱟᱫᱟ᱾ ᱠᱤᱱᱛᱩ ᱟᱵᱚ ᱡᱟᱦᱟᱸᱭ ᱡᱩᱜᱽ ᱡᱟᱦᱮᱨ ᱠᱟᱱ ᱛᱟᱵᱚᱱᱟ, ᱫᱤᱥᱚᱢ ᱡᱩᱜᱽ ᱡᱟᱦᱮᱨ ᱠᱚ ᱢᱮᱱᱟ, ᱚᱱᱟ ᱞᱟᱹᱜᱤᱫ ᱛᱮᱫᱚ ᱟᱵᱚ ᱥᱟᱱᱛᱟᱲ ᱦᱚᱲ ᱵᱟᱝᱵᱚᱱ ᱯᱷᱟᱱᱰᱤᱝ ᱮᱫᱟ᱾ ᱥᱮ ᱱᱤᱛ ᱫᱷᱟᱹᱵᱤᱡ ᱛᱮ ᱟᱵᱚ ᱱᱮᱛᱟ ᱠᱚᱦᱚᱸ ᱥᱚᱨᱠᱟᱨ ᱱᱚᱰᱮ ᱡᱚᱵ ᱵᱷᱤ ᱵᱮᱱᱟᱣ ᱠᱟᱱᱟ ᱡᱷᱟᱲᱠᱷᱚᱸᱰ ᱨᱮ, ᱟᱵᱚᱨᱮᱱ ᱨᱚᱜᱷᱩᱵᱚᱨ ᱫᱟᱥ ᱪᱷᱟᱲᱟ ᱠᱟᱛᱮ ᱵᱟᱹᱠᱤ ᱟᱹᱫᱤᱵᱟᱹᱥᱤ ᱜᱮ ᱢᱩᱠᱷᱭᱚᱢᱚᱱᱛᱨᱤ ᱠᱚ ᱵᱮᱱᱟᱣ ᱟᱠᱟᱱ, ᱱᱤᱛ ᱫᱷᱟᱹᱵᱤᱡ ᱛᱮ ᱢᱤᱫᱴᱮᱱ ᱟᱵᱚ ᱥᱟᱱᱛᱟᱲ ᱠᱚ ᱫᱩᱲᱩᱵ ᱛᱤᱸᱜᱩ ᱞᱟᱹᱜᱤᱫ ᱛᱮ ᱢᱤᱫᱴᱮᱱ ᱦᱚᱸ ᱜᱮᱥᱴ ᱦᱟᱣᱩᱥ ᱞᱮᱠᱟᱛᱮ ᱵᱟᱠᱚ ᱵᱮᱱᱟᱣ ᱟᱠᱟᱫᱟ᱾ ᱡᱟᱦᱟᱸ ᱞᱮᱠᱟ ᱟᱵᱚ ᱞᱩᱜᱩᱵᱩᱨᱩ ᱨᱮᱵᱚᱱ ᱧᱮᱞᱟ, ᱚᱸᱰᱮ ᱟᱹᱰᱤ ᱢᱟᱨᱟᱝ ᱜᱮᱥᱴ ᱦᱟᱣᱩᱥ ᱠᱚ ᱵᱮᱱᱟᱣ ᱟᱠᱟᱫᱟ, ᱥᱮ ᱱᱤᱛᱚᱜ ᱢᱟ ᱱᱟᱣᱟ ᱠᱚ ᱵᱮᱱᱟᱣ ᱠᱮᱫᱟ, ᱞᱟᱦᱟ ᱢᱟᱨᱮᱭᱟᱜ ᱦᱮᱱᱟᱜᱼᱟ ᱟᱨ ᱱᱤᱛᱚᱜ ᱱᱟᱣᱟ ᱠᱚ ᱵᱮᱱᱟᱣ ᱠᱮᱫᱟ᱾ ᱱᱚᱸᱰᱮ ᱫᱚ ᱞᱮᱠᱤᱱ ᱠᱤᱱᱛᱩ ᱚᱱᱠᱟ ᱫᱚ ᱵᱮᱵᱚᱥᱛᱷᱟ ᱫᱚ ᱵᱟᱹᱱᱩᱜᱼᱟ᱾ ᱟᱹᱰᱤ ᱫᱩᱠ ᱨᱮᱱᱟᱜ ᱵᱟᱛ ᱠᱟᱱᱟ᱾ ᱛᱚ ᱚᱱᱟ ᱠᱚᱜᱮ ᱟᱵᱚ ᱧᱮᱞ ᱠᱟᱛᱮ, ᱱᱚᱜᱼᱚ ᱱᱚᱣᱟ ᱠᱚᱜᱮ ᱧᱮᱞ ᱠᱟᱛᱮ ᱜᱮ ᱛᱮᱦᱮᱧ ᱟᱵᱚᱣᱟᱜ ᱢᱟᱨᱟᱝ ᱵᱩᱨᱩ ᱟᱨ ᱮᱴᱟᱜ ᱮᱴᱟᱜ ᱦᱚᱲ ᱠᱚ ᱦᱟᱢᱮᱴ ᱮᱫᱟ᱾ ᱱᱚᱜᱼᱚ ᱱᱚᱣᱟ ᱠᱚ ᱧᱮᱞ ᱠᱟᱛᱮ ᱜᱮ ᱟᱞᱮ ᱫᱚ ᱛᱮᱦᱮᱧ ᱥᱟᱢᱟᱡᱤᱠ ᱥᱚᱝᱜᱚᱴᱷᱚᱱ ᱱᱚᱰᱮ ᱢᱟᱨᱟᱝ ᱵᱩᱨᱩ ᱴᱷᱮᱱ ᱞᱮ ᱜᱚᱰ ᱡᱚᱦᱟᱨᱚᱜ ᱠᱟᱱᱟ ᱠᱤ ᱡᱮᱢᱚᱱ ᱱᱤᱭᱟᱹ ᱵᱟᱨ ᱫᱚ ᱜᱤᱨᱤᱰᱤ ᱞᱳᱠᱥᱚᱵᱷᱟ ᱠᱷᱚᱱ ᱟᱵᱚ ᱟᱹᱫᱤᱵᱟᱹᱥᱤ ᱩᱢᱤᱫᱣᱟᱨ, ᱥᱟᱱᱛᱟᱞ ᱩᱢᱤᱫᱣᱟᱨ ᱮ ᱴᱤᱠᱤᱴ ᱮ ᱧᱟᱢ ᱢᱟ᱾ ᱟᱨ ᱡᱩᱫᱤ ᱵᱟᱭ ᱧᱟᱢ ᱠᱷᱟᱡ ᱫᱚ ᱟᱵᱚ ᱱᱚᱰᱮ ᱠᱷᱚᱱ ᱜᱮ ᱟᱫᱚ ᱜᱷᱳᱥᱱᱟᱭᱟᱞᱮ ᱠᱤ ᱟᱵᱚ ᱟᱞᱟᱜᱽ ᱥᱚᱛᱚᱱᱛᱨᱚ ᱢᱤᱫᱴᱮᱱ ᱟᱹᱫᱤᱵᱟᱹᱥᱤ ᱠᱮᱱᱰᱤᱰᱮᱴ ᱵᱚᱱ ᱟᱬᱜᱚᱭᱟ ᱜᱤᱨᱤᱰᱤ ᱞᱳᱠᱥᱚᱵᱷᱟ ᱨᱮ, ᱟᱨ ᱟᱵᱚᱣᱟᱜ ᱟᱹᱭᱫᱟᱹᱨᱤ, ᱟᱵᱚᱣᱟᱜ ᱦᱚᱠ ᱚᱫᱷᱤᱠᱟᱨ, ᱟᱵᱚᱣᱟᱜ ᱨᱤᱛᱤ ᱨᱮᱣᱟᱡᱽ, ᱟᱵᱚᱣᱟᱜ ᱯᱚᱨᱚᱢᱯᱚᱨᱟ ᱵᱟᱧᱪᱟᱣ ᱞᱟᱹᱜᱤᱫ ᱛᱮ ᱟᱵᱚ ᱵᱚᱱ ᱠᱩᱨᱩᱢᱩᱴᱩᱭᱟ᱾